ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ᱾ ᱵᱩᱱᱩ ᱥᱮᱛᱟᱜ ᱨᱮ ᱠᱚᱞᱮᱡᱽ ᱪᱟᱞᱟᱜ ᱞᱟᱹᱜᱤᱫ ᱜᱟᱹᱰᱤ ᱨᱮ ᱫᱮᱡ ᱦᱚᱴᱚ ᱦᱮᱡ ᱠᱟᱛᱮᱧ ᱧᱮᱞ ᱠᱚ ᱰᱟᱝᱨᱤ ᱠᱚ ᱞᱟᱜᱟ ᱤᱫᱤᱭᱮᱫ ᱠᱚᱣᱟ᱾ ᱫᱟᱭᱟ ᱜᱮ, ᱛᱤᱱᱟᱹᱜ ᱥᱟᱺᱜᱤᱧ ᱠᱷᱚᱱ ᱪᱚ ᱫᱟᱞ ᱫᱟᱞ ᱛᱮ ᱜᱩᱛᱩ ᱜᱩᱛᱩ ᱛᱮᱠᱚ ᱟᱹᱜᱩᱭᱮᱫ ᱠᱚᱣᱟ᱾ ᱛᱟᱲᱟᱢ ᱛᱟᱲᱟᱢ ᱛᱮ ᱰᱟᱝᱨᱤ ᱡᱟᱸᱜᱟ ᱦᱟᱹᱥᱩ ᱦᱚᱸ ᱧᱟᱢ ᱟᱠᱟᱫ ᱠᱚᱣᱟ᱾ ᱦᱚᱲ ᱠᱷᱟᱱ ᱫᱚᱠᱚ ᱨᱚᱲ ᱫᱟᱨᱟᱢ ᱠᱮᱭᱟ, ᱢᱮᱱᱠᱷᱟᱱ ᱱᱩᱠᱩ ᱢᱟ ᱰᱟᱝᱨᱤ, ᱛᱷᱚᱲᱮ ᱠᱚ ᱨᱚᱲ ᱫᱟᱲᱮᱭᱟᱜᱼᱟ᱾ ᱛᱚ ᱡᱟᱠ ᱜᱮ, ᱱᱚᱜᱼᱚᱭ ᱱᱚᱣᱟ ᱫᱷᱟᱨᱮ ᱨᱮᱱᱟᱜ ᱚᱲᱟᱜ ᱯᱨᱟᱭ ᱡᱩᱛ ᱥᱟᱹᱛ ᱟᱠᱟᱱᱟ᱾ ᱟᱨ ᱱᱚᱜᱼᱚᱭ ᱠᱚᱯᱟ ᱰᱟᱸᱜᱟ ᱨᱮᱱᱟᱜ ᱢᱟᱹᱨᱤᱪ ᱨᱚᱦᱚᱲ ᱞᱟᱹᱜᱤᱫ ᱤᱧ᱾ ᱛᱮᱦᱮᱧ ᱫᱚ ᱚᱠᱚᱭ ᱦᱚᱸ ᱵᱟᱹᱱᱩᱜ ᱠᱚᱣᱟ᱾ ᱦᱚᱯᱚᱱ ᱮᱨᱟ ᱪᱟᱞᱟᱣ ᱠᱟᱱᱟ ᱠᱟᱨᱟᱢ ᱫᱚᱱ, ᱜᱚᱜᱚ ᱫᱚ ᱜᱷᱟᱥ ᱤᱨ, ᱟᱨ ᱚᱱᱟᱛᱮ ᱤᱧ ᱦᱚᱸ ᱮᱠᱞᱟ ᱜᱮ ᱵᱟᱲᱜᱮ ᱥᱟᱯᱷᱟᱧ ᱫᱷᱩᱨᱟᱹᱜ ᱞᱟᱹᱜᱤᱫ᱾ ᱡᱟᱦᱟᱸ ᱜᱮᱯᱮ ᱞᱟᱹᱭ, ᱢᱤᱫ ᱫᱷᱟᱣ ᱠᱟᱹᱢᱤᱢ ᱦᱮᱣᱟ ᱞᱮᱱᱠᱷᱟᱱ ᱚᱲᱟᱜ ᱨᱮ ᱠᱷᱟᱹᱞᱤ ᱠᱷᱟᱹᱞᱤ ᱫᱩᱲᱩᱵ ᱵᱟᱲᱟᱜ ᱫᱚ ᱟᱹᱰᱤ ᱢᱚᱠᱚᱧ ᱜᱮ ᱵᱩᱡᱷᱟᱹᱜᱼᱟ᱾ ᱛᱮᱦᱮᱧ ᱫᱚ ᱮᱠᱞᱟ ᱦᱚᱛᱮᱡ ᱛᱮ ᱠᱟᱹᱢᱤ ᱫᱚ ᱵᱟᱝ ᱥᱟᱱᱟᱧ ᱠᱟᱱᱟ, ᱢᱮᱱᱠᱷᱟᱱ ᱚᱱᱮ ᱢᱚᱠᱚᱧ ᱜᱮ ᱵᱩᱡᱷᱟᱹᱜ ᱠᱟᱱᱟ, ᱚᱱᱟᱛᱮ ᱠᱟᱹᱢᱤᱧ ᱫᱷᱩᱨᱟᱹᱣ ᱟᱠᱟᱱᱟ᱾ ᱚᱱᱠᱟ ᱯᱟᱨᱯᱷᱮᱠᱴ ᱠᱟᱹᱢᱤ ᱫᱚ ᱵᱟᱹᱧ ᱵᱟᱲᱟᱭᱟ, ᱢᱮᱱᱠᱷᱟᱱ ᱫᱷᱩᱨᱟᱹᱣ ᱠᱚᱜ ᱫᱚ ᱥᱟᱱᱟᱧᱟ᱾ ᱛᱚ ᱡᱟᱠ ᱜᱮ, ᱵᱟᱲᱜᱮ ᱨᱮ ᱡᱟᱦᱟᱸ ᱫᱟᱨᱮ ᱠᱚ ᱱᱟᱹᱲᱤ ᱠᱚ ᱢᱮᱱᱟᱜᱼᱟ, ᱚᱱᱟ ᱠᱚᱧ ᱛᱟᱲᱟᱣ ᱠᱟᱜ ᱠᱟᱱᱟ, ᱟᱨ ᱡᱟᱦᱟᱸ ᱠᱚ ᱠᱟᱹᱴᱤᱡ ᱠᱮᱴᱮᱡ ᱧᱚᱜ ᱜᱮᱭᱟ, ᱚᱱᱟ ᱠᱚᱫᱚᱧ ᱢᱟᱜ ᱥᱟᱯᱷᱟ ᱠᱟᱜ ᱠᱟᱱᱟ, ᱟᱨ ᱵᱩᱥᱩᱵ ᱠᱚ ᱧᱩᱨᱦᱩ ᱟᱠᱟᱱᱟ, ᱚᱱᱟ ᱠᱚ ᱮᱠᱞᱟ ᱮᱠᱞᱟ ᱜᱤᱧ ᱜᱤᱰᱤ ᱠᱟᱜ ᱠᱟᱱᱟ᱾ ᱵᱩᱡᱷᱟᱹᱣ ᱫᱟᱹᱧ ᱜᱚᱜᱚ ᱞᱮᱠᱟ ᱫᱚ ᱵᱟᱹᱧ ᱠᱟᱹᱢᱤ ᱫᱟᱲᱮᱭᱟᱜᱼᱟ, ᱢᱮᱱᱠᱷᱟᱱ ᱜᱚᱜᱚ ᱛᱟᱹᱠᱤᱱᱟᱜ ᱠᱟᱹᱢᱤ ᱠᱟᱹᱴᱤᱡ ᱛᱤᱧ ᱠᱚᱢ ᱠᱟᱛᱟ ᱠᱤᱱ ᱠᱟᱱᱟ᱾ ᱛᱚ ᱡᱟᱠ ᱜᱮ, ᱡᱚᱛᱚ ᱥᱟᱯᱷᱟ ᱥᱟᱹᱛ ᱠᱟᱛᱮ ᱡᱚᱵᱽᱨᱟ ᱠᱚᱧ ᱨᱟᱯᱟᱜ ᱜᱤᱰᱤ ᱠᱟᱜ ᱠᱟᱱᱟ᱾ ᱟᱨ ᱥᱤᱛᱩᱝ ᱨᱮ ᱠᱟᱹᱢᱤ ᱯᱚᱨ ᱞᱟᱥᱴ ᱨᱮ ᱤᱧᱟᱹᱜ ᱢᱮᱫᱦᱟ ᱨᱮᱱᱟᱜ ᱚᱵᱚᱥᱛᱷᱟ ᱧᱮᱞ᱾